ᱮᱨᱟ ᱠᱚ ᱥᱮ ᱜᱚ ᱵᱟᱵᱟ ᱵᱚᱭᱦᱟ ᱢᱤᱥᱨᱟ ᱠᱚ, ᱡᱟᱱᱩᱣᱟᱨᱤ 20 ᱛᱟᱹᱨᱤᱠᱷ ᱯᱚᱥᱪᱤᱢ ᱢᱟᱞᱤᱜᱟᱸᱣ ᱵᱚᱞ ᱴᱟᱺᱰᱤ ᱨᱮ ᱜᱚᱴᱟᱣ ᱟᱠᱟᱱ ᱡᱚᱛᱚ ᱦᱚᱲ ᱟᱯᱮ ᱱᱚᱣᱟ ᱠᱚᱢᱤᱴᱤ ᱥᱮᱫ ᱠᱷᱚᱱ ᱱᱮᱣᱛᱟ ᱛᱟᱦᱮᱸ ᱠᱟᱱᱟ, ᱡᱮᱢᱚᱱ ᱩᱱ ᱦᱤᱞᱳᱜ 20 ᱛᱟᱹᱨᱤᱠᱷ ᱨᱮ ᱟᱹᱰᱤ ᱡᱟᱠ ᱡᱚᱢᱚᱠ ᱛᱮ ᱱᱚᱣᱟ ᱯᱨᱳᱜᱨᱟᱢ ᱨᱮ ᱥᱮᱴᱮᱨᱚᱜ ᱞᱟᱹᱜᱤᱫ ᱯᱮ ᱱᱮᱣᱛᱟ ᱦᱚᱪᱚ ᱠᱚᱣᱟ᱾ ᱥᱮᱛᱟᱜ 8 ᱵᱟᱡᱟ ᱠᱷᱚᱱ ᱮᱦᱚᱵᱚᱜᱼᱟ᱾ 8 ᱵᱟᱡᱟ ᱠᱷᱚᱱ ᱮᱦᱚᱵ ᱠᱟᱛᱮ ᱯᱨᱳᱜᱨᱟᱢ ᱫᱚ 10ᱴᱟ ᱥᱮ 8ᱴᱟ ᱧᱤᱫᱟᱹ ᱫᱷᱟᱹᱵᱤᱡ᱾ ᱠᱟᱞᱪᱟᱨᱟᱞ ᱯᱨᱳᱜᱨᱟᱢ ᱦᱮᱸ, ᱞᱳᱠᱮᱞ ᱥᱤᱝᱜᱟᱨ ᱠᱚ ᱛᱟᱦᱮᱱᱟ, ᱚᱱᱟ ᱥᱮᱫ ᱞᱮᱠᱟᱛᱮ ᱯᱨᱳᱜᱨᱟᱢ ᱛᱟᱦᱮᱱᱟ ᱧᱤᱫᱟᱹ᱾ ᱛᱚ ᱡᱚᱦᱟᱨ ᱜᱮ᱾ ᱛᱚ ᱤᱧᱟᱹᱜ ᱧᱩᱛᱩᱢ ᱞᱚᱵᱤᱱ ᱦᱟᱸᱥᱫᱟ᱾ ᱛᱚ ᱱᱚᱣᱟ ᱠᱚᱢᱤᱴᱤ ᱨᱮᱱ ᱣᱟᱨᱠᱤᱝ ᱯᱨᱮᱥᱤᱰᱮᱱᱴ ᱠᱟᱹᱱᱟᱹᱧ᱾ ᱟᱨ ᱛᱮᱦᱮᱧ ᱟᱞᱮ ᱠᱚᱢᱤᱴᱤ ᱥᱮᱫ ᱠᱷᱚᱱ ᱟᱵᱮᱱ ᱟᱥᱟᱢ ᱯᱷᱳᱠᱟᱥ ᱟᱨ ᱱᱚᱣᱟ ᱴᱨᱟᱭᱤᱵᱽ ᱴᱤᱵᱷᱤ ᱨᱮᱱ ᱟᱞᱮ ᱥᱮᱫ ᱠᱷᱚᱱ ᱥᱟᱨᱦᱟᱣ ᱡᱚᱦᱟᱨ ᱞᱮ ᱮᱢᱟᱵᱮᱱ ᱠᱟᱱᱟ᱾ ᱛᱚ ᱜᱟᱯᱟᱣᱟᱜ ᱯᱨᱳᱜᱨᱟᱢ ᱫᱚ ᱟᱞᱮ ᱚᱠᱟᱴᱟᱜ ᱥᱚᱨᱦᱟᱭ ᱵᱤᱫᱟᱹᱭ ᱯᱷᱮᱥᱴᱤᱵᱮᱞ ᱯᱨᱳᱜᱨᱟᱢ ᱞᱮ ᱦᱩᱭ ᱦᱚᱪᱚᱭᱮᱫ ᱠᱟᱱᱟ᱾ ᱛᱚ ᱱᱚᱣᱟ ᱫᱚ ᱟᱞᱮ ᱪᱷᱚᱭᱴᱤ ᱴᱚᱞᱟ ᱛᱮ ᱱᱚᱣᱟ ᱢᱟᱹᱞᱤᱜᱟᱸᱣ ᱟᱱᱰᱟᱨ ᱨᱮ ᱦᱮᱱᱟᱜᱼᱟ᱾ ᱟᱨ ᱟᱞᱮ ᱥᱩᱨ ᱥᱩᱯᱩᱨ ᱚᱠᱟᱴᱟᱜ ᱰᱟᱹᱢᱨᱩᱜᱩᱲᱤ ᱟᱨ ᱡᱷᱟᱨᱵᱟᱨᱤ ᱮᱨᱤᱭᱟ, ᱛᱚ ᱢᱩᱴᱷᱟᱹ ᱛᱮ ᱟᱴᱴᱤ ᱜᱟᱱ ᱴᱚᱞᱟ ᱦᱮᱱᱟᱜᱼᱟ᱾ ᱛᱚ ᱟᱴᱴᱤ ᱜᱟᱱ ᱴᱚᱞᱟ ᱨᱮᱱ ᱨᱟᱡᱽᱡᱚ ᱠᱚ ᱢᱤᱞᱟᱹᱣ ᱠᱟᱛᱮ ᱚᱱᱟ 20 ᱛᱟᱹᱨᱤᱠᱷ ᱨᱮᱭᱟᱜ ᱥᱚᱦᱨᱟᱭ ᱵᱤᱫᱟᱹᱭ ᱯᱨᱳᱜᱨᱟᱢ ᱫᱚᱞᱮ ᱦᱩᱭ ᱦᱚᱪᱚᱭᱮᱫ ᱠᱟᱱᱟ᱾ ᱟᱨ ᱚᱱᱟ ᱯᱨᱳᱜᱨᱟᱢ ᱫᱚ ᱥᱮᱛᱟᱜ 8 ᱵᱟᱡᱟ ᱠᱷᱚᱱ ᱮᱦᱚᱵᱚᱜᱼᱟ 4 ᱵᱟᱡᱟ ᱫᱷᱟᱹᱵᱤᱡ᱾ ᱟᱨ ᱚᱠᱟᱴᱟᱜ 8 ᱵᱟᱡᱟ ᱠᱷᱚᱱ ᱮᱦᱚᱵᱚᱜ, ᱛᱚ ᱚᱱᱟ ᱫᱚ ᱚᱸᱰᱮ ᱢᱟᱹᱡᱷᱤ ᱛᱷᱟᱱ ᱟᱨ ᱥᱚᱦᱤᱫ ᱵᱮᱫᱤ, ᱯᱷᱞᱮᱜ ᱦᱳᱥᱴᱤᱝ, ᱚᱱᱟ ᱠᱚ ᱯᱨᱳᱜᱨᱟᱢ ᱛᱟᱦᱮᱱᱟ ᱥᱮᱛᱟᱜ ᱵᱮᱞᱟ᱾ ᱟᱨ ᱤᱱᱟᱹ ᱛᱟᱭᱚᱢ 1 ᱵᱟᱡᱟ ᱠᱷᱚᱱ ᱫᱚ ᱳᱯᱮᱱ ᱥᱮᱥᱚᱱ, ᱠᱷᱩᱞᱟᱹᱣ ᱵᱟᱹᱭᱥᱤ ᱦᱩᱭᱩᱜᱼᱟ᱾ ᱟᱨ ᱚᱱᱟ ᱛᱟᱦᱮᱱᱟ ᱢᱤᱴᱤᱝ ᱫᱚ 4 ᱵᱟᱡᱟ ᱚᱠᱛᱮ ᱫᱷᱟᱹᱵᱤᱡ᱾ ᱟᱨ ᱤᱱᱟᱹ ᱛᱟᱭᱚᱢ 4 ᱵᱟᱡᱟ ᱛᱟᱭᱚᱢ ᱫᱚ ᱛᱚ ᱱᱚᱣᱟ ᱚᱠᱟᱴᱟᱜ ᱯᱚᱨᱚᱵᱽ, ᱟᱵᱚᱣᱟᱜ ᱥᱚᱦᱨᱟᱭ ᱯᱚᱨᱚᱵᱽ, ᱛᱚ ᱚᱱᱟ ᱨᱮᱭᱟᱜ ᱞᱟᱥᱟᱬᱦᱮᱫ ᱛᱮ ᱢᱤᱫ ᱮᱱᱮᱡ ᱥᱮᱨᱮᱧ ᱥᱮ ᱢᱤᱫ ᱨᱟᱹᱥᱠᱟᱹ ᱨᱚᱢᱚᱡᱽ ᱠᱚ ᱛᱟᱦᱮᱱᱟ᱾ ᱛᱚ ᱚᱱᱠᱟ ᱞᱮᱠᱟᱛᱮ ᱢᱚᱴᱷᱚ ᱛᱮ 10 ᱵᱟᱡᱟ ᱜᱟᱱ ᱫᱷᱟᱹᱵᱤᱡ ᱚᱱᱟ ᱯᱨᱳᱜᱨᱟᱢ ᱫᱚ, ᱜᱟᱯᱟᱣᱟᱜ 20 ᱛᱟᱹᱨᱤᱠᱷ ᱨᱮᱭᱟᱜ ᱯᱨᱳᱜᱨᱟᱢ ᱫᱚ ᱚᱱᱠᱟ ᱟᱞᱮ ᱠᱚᱢᱤᱴᱤ ᱥᱮᱫ ᱠᱷᱚᱱ ᱞᱮ ᱜᱚᱴᱟ ᱦᱚᱪᱚ ᱟᱠᱟᱫᱼᱟ᱾ ᱯᱮᱲᱟ ᱞᱮᱠᱟᱛᱮ ᱚᱠᱚᱭ ᱠᱚ ᱢᱮᱱᱟᱜ ᱠᱚᱣᱟ ᱜᱟᱯᱟ? ᱛᱚ ᱯᱮᱲᱟ ᱞᱮᱠᱟᱛᱮ ᱱᱚᱣᱟ ᱟᱵᱚᱣᱟᱜ AWDC ᱨᱮᱱ ᱪᱮᱭᱟᱨᱢᱮᱱ ᱰᱚᱠᱴᱚᱨ ᱚᱥᱤᱢ ᱦᱟᱸᱥᱫᱟᱜ ᱟᱨ ᱥᱯᱮᱥᱟᱞ ᱜᱮᱥᱴ ᱞᱮᱠᱟ ᱛᱮᱞᱮ ᱫᱚᱦᱚ ᱟᱠᱟᱫᱮᱭᱟ ᱥᱩᱵᱷᱟᱥ ᱛᱤᱨᱠᱤ, AWDC ᱨᱮᱱ ᱵᱷᱟᱭᱤᱥ ᱪᱮᱭᱟᱨᱢᱮᱱ᱾ ᱟᱨ ᱚᱱᱠᱟ ᱞᱮᱠᱟᱜᱮ ᱱᱚᱣᱟ AWDC ᱨᱮᱱ ᱜᱮ ᱢᱤᱢᱤᱫ EM ᱢᱟᱦᱟᱥᱚᱭ ᱠᱚᱠᱚ ᱥᱮᱴᱮᱨ ᱠᱚ ᱛᱟᱦᱮᱱᱟ᱾ ᱟᱨ ᱟᱵᱚᱣᱟᱜ ᱥᱚᱢᱟᱡᱽ ᱠᱟᱹᱢᱤᱭᱟᱹ ᱨᱮᱱ ᱢᱤᱢᱤᱫ ᱢᱟᱦᱟᱥᱚᱭ ᱠᱚ, ᱩᱱᱠᱩ ᱦᱚᱸ ᱫᱮᱞᱟ ᱥᱮ ᱱᱮᱣᱛᱟ ᱨᱮ ᱦᱮᱱᱟᱜ ᱠᱚᱣᱟ, ᱩᱱᱠᱩ ᱦᱚᱸ ᱥᱮᱴᱮᱨ ᱠᱚ ᱛᱟᱦᱮᱱᱟ᱾ ᱵᱟᱠᱷᱟᱡ ᱟᱵᱚ ᱥᱟᱱᱛᱟᱞ ᱠᱚ ᱱᱚᱣᱟ ᱟᱵᱚ ᱛᱚᱲᱡᱚᱲ ᱨᱮ ᱵᱟᱵᱚᱱ ᱛᱟᱦᱮᱱ ᱠᱷᱟᱡ, ᱱᱚᱣᱟ ᱠᱚᱫᱚ ᱟᱢᱮᱢ ᱢᱮᱱ ᱠᱮᱫ ᱞᱮᱠᱟᱜᱮ ᱱᱚᱣᱟ ᱫᱚ ᱪᱟᱵᱟᱜ ᱛᱟᱵᱚᱱᱟ᱾ ᱚᱱᱟ ᱤᱭᱟᱹ ᱛᱮᱜᱮ ᱟᱞᱮ ᱛᱮᱦᱮᱧ ᱱᱚᱣᱟ ᱯᱨᱳᱜᱨᱟᱢ ᱞᱮ ᱜᱚᱴᱟ ᱦᱚᱪᱚ ᱟᱠᱟᱫ ᱫᱚ, ᱛᱚ ᱟᱞᱮ ᱱᱚᱣᱟ ᱪᱷᱚᱭᱴᱤ ᱴᱚᱞᱟ ᱨᱮᱱ ᱥᱮ ᱟᱵᱚ ᱱᱚᱣᱟ ᱟᱥᱟᱢ ᱫᱤᱥᱚᱢ ᱨᱮᱱ ᱦᱚᱲ ᱢᱤᱢᱤᱫ ᱱᱚᱣᱟ ᱯᱨᱳᱜᱨᱟᱢ ᱥᱮᱫ ᱞᱮᱠᱟᱛᱮ ᱟᱞᱮ ᱡᱟᱛᱮ ᱩᱫᱽᱜᱟᱹᱣ ᱱᱟ ᱠᱚ ᱧᱟᱢ, ᱚᱱᱟ ᱤᱭᱟᱹ ᱛᱮᱜᱮ ᱟᱞᱮ ᱱᱚᱣᱟ ᱠᱚ ᱯᱨᱳᱜᱨᱟᱢ ᱞᱮ ᱫᱚᱦᱚ ᱦᱚᱪᱚ ᱟᱠᱟᱫᱼᱟ᱾ ᱱᱚᱣᱟ ᱯᱨᱳᱜᱨᱟᱢ ᱵᱤᱥᱚᱭ ᱛᱮ ᱟᱵᱚᱨᱮᱱ ᱯᱟᱵᱽᱞᱤᱠ ᱠᱚ ᱥᱮ ᱥᱟᱱᱛᱟᱲ ᱵᱚᱭᱦᱟ ᱠᱚ ᱪᱮᱫ ᱢᱮᱥᱮᱡᱽ ᱮᱢ ᱮᱢᱟ ᱠᱚᱣᱟ? ᱛᱚ ᱱᱚᱣᱟ ᱯᱨᱳᱜᱨᱟᱢ ᱵᱤᱥᱚᱭ ᱛᱮ ᱟᱞᱮ ᱠᱚᱢᱤᱴᱤ ᱥᱮᱫ ᱠᱷᱚᱱ ᱱᱮᱦᱚᱨ ᱛᱟᱦᱮᱱ ᱠᱟᱱᱟ, ᱡᱟᱛᱮ ᱜᱟᱯᱟᱣᱟᱜ ᱫᱤᱱ ᱨᱮ, ᱚᱠᱟᱴᱟᱜ 20 ᱡᱟᱱᱩᱣᱟᱨᱤ ᱥᱚᱨᱦᱟᱭ ᱵᱤᱫᱟᱹᱭ ᱯᱨᱳᱜᱨᱟᱢ ᱨᱮ, ᱡᱟᱛᱮ ᱟᱞᱮ ᱞᱮ ᱱᱮᱦᱚᱨᱚᱜ ᱠᱟᱱᱟ, ᱡᱟᱛᱮ ᱜᱟᱯᱟᱣᱟᱜ ᱫᱤᱱ ᱨᱮ ᱟᱹᱛᱩ ᱟᱹᱛᱩ ᱠᱷᱚᱱ, ᱴᱷᱟᱶ ᱴᱷᱟᱶ ᱠᱷᱚᱱ ᱡᱟᱛᱮ ᱜᱟᱯᱟᱣᱟᱜ ᱯᱨᱳᱜᱨᱟᱢ ᱨᱮ ᱱᱚᱰᱮ ᱥᱮᱴᱮᱨ ᱠᱚ ᱛᱟᱦᱮᱱ ᱟᱨ ᱡᱚᱛᱚ ᱠᱚᱛᱮ ᱡᱟᱠ ᱡᱚᱢᱚᱠ ᱛᱮ ᱜᱟᱯᱟᱣᱟᱜ ᱫᱤᱱ ᱵᱚᱱ ᱯᱟᱨᱚᱢ ᱫᱟᱲᱮᱭᱟᱜ᱾ ᱛᱚ ᱱᱚᱣᱟ ᱜᱮ ᱟᱞᱮᱭᱟᱜ ᱠᱚᱢᱤᱴᱤ ᱥᱮᱫ ᱠᱷᱚᱱ ᱢᱤᱢᱤᱫ ᱨᱟᱡᱚ ᱥᱮ ᱢᱤᱢᱤᱫ